ᱛᱚ ᱜᱟᱛᱮ, ᱛᱮᱦᱮᱧ ᱟᱯᱮᱧ ᱤᱫᱤ ᱯᱮᱭᱟ, ᱟᱯᱮ ᱨᱟᱢᱟᱭᱚᱱ ᱧᱮᱞ ᱞᱮᱜᱼᱟ ᱯᱮ, ᱛᱚ ᱨᱟᱢᱟᱭᱚᱱ ᱨᱮᱱᱟᱝ ᱢᱤᱫᱴᱤᱝ ᱯᱞᱮᱥ ᱨᱮ, ᱨᱟᱢᱟᱭᱚᱱ ᱨᱮᱱᱟᱜ ᱟᱫᱤ ᱠᱟᱱᱰᱚ ᱡᱮ ᱦᱩᱭ ᱞᱮᱱᱟ, ᱚᱱᱟ ᱨᱮᱱᱟᱜ ᱢᱤᱫᱴᱤᱝ ᱯᱞᱮᱥ, ᱟᱨ ᱤᱱᱟᱹ ᱯᱞᱮᱥ ᱨᱮᱱᱟᱜ ᱧᱩᱛᱩᱢ ᱫᱚ ᱦᱩᱭᱩᱜ ᱠᱟᱱᱟ ᱛᱚᱯᱚᱵᱚᱱ᱾ ᱛᱚ ᱛᱚᱯᱚᱵᱚᱱ ᱨᱮᱱᱟᱜ ᱤᱱᱟᱹ ᱯᱞᱮᱥ ᱠᱚ ᱧᱮᱞ ᱫᱚᱦᱚ ᱠᱟᱜ ᱯᱮ᱾ ᱛᱚ ᱚᱱᱟ ᱫᱚ ᱦᱩᱭᱩᱜ ᱠᱟᱱᱟ ᱩᱭᱱᱟ ᱰᱷᱤᱯᱤ ᱠᱟᱱᱟ, ᱡᱟᱦᱟᱸ ᱨᱮ ᱵᱟᱞᱢᱤᱠᱤ ᱢᱩᱱᱤ ᱥᱟᱫᱷᱚᱱ ᱞᱮᱜᱼᱟᱭ ᱥᱮ ᱫᱷᱮᱭᱟᱱ ᱨᱮ ᱛᱟᱦᱮᱸ ᱠᱟᱱᱟᱭ᱾ ᱟᱨ ᱚᱱᱟ ᱚᱲᱟᱜ ᱫᱚ ᱧᱮᱞ ᱯᱮ, ᱚᱱᱟ ᱚᱲᱟᱜ ᱫᱚ ᱱᱟᱭᱟ ᱜᱮ ᱛᱮᱭᱟᱨ ᱟᱠᱟᱫᱟ ᱠᱚ, ᱟᱨ ᱱᱤᱛ ᱦᱚᱸ ᱱᱮᱛᱟᱨ ᱦᱚᱸ ᱢᱮᱱᱟᱜ ᱜᱮᱭᱟ᱾ ᱟᱯᱮ ᱡᱩᱫᱤ ᱪᱟᱞᱟᱜ ᱟᱯᱮ ᱥᱮ ᱱᱚᱰᱮ, ᱟᱯᱮ ᱤᱱᱟᱹ ᱚᱲᱟᱜ ᱠᱚ ᱧᱮᱞ ᱧᱟᱢ ᱟᱯᱮ᱾ ᱚᱱᱟ ᱚᱲᱟᱜ ᱠᱚ ᱱᱚᱝᱠᱟ ᱢᱮᱱᱟᱜ ᱜᱮᱭᱟ᱾ ᱟᱨ ᱱᱚᱣᱟ ᱫᱚ ᱦᱩᱭᱩᱜ ᱠᱟᱱᱟ, ᱱᱚᱰᱮ ᱫᱚ ᱥᱮᱸᱜᱮᱞ ᱡᱩᱞ ᱠᱟᱜᱼᱟ ᱠᱤᱱ ᱞᱚᱵ ᱟᱨ ᱠᱩᱥ᱾ ᱱᱚᱣᱟ ᱚᱲᱟᱜ ᱫᱚ ᱱᱚᱰᱮ ᱢᱮᱱᱟᱜ ᱜᱮᱭᱟ, ᱟᱨ ᱮᱠᱷᱚᱱᱳ ᱯᱚᱨᱡᱚᱱᱛᱚ ᱱᱚᱰᱮ ᱜᱮ ᱢᱮᱱᱟᱜ ᱜᱮᱭᱟ᱾ ᱟᱯᱮ ᱱᱚᱰᱮ ᱪᱟᱞᱟᱣ ᱞᱮᱠᱷᱟᱱ ᱜᱮ ᱧᱮᱞ ᱟᱯᱮ ᱚᱥᱥᱚᱢᱮᱫᱷ ᱡᱳᱜᱽᱜᱚ ᱨᱤᱱᱤᱡ ᱜᱷᱚᱲᱟ, ᱚᱠᱟᱨᱮ ᱨᱟᱢ ᱢᱤᱫ ᱚᱥᱥᱚ, ᱢᱟᱱᱮ ᱜᱷᱚᱲᱟ ᱥᱟᱵ ᱫᱚᱦᱚ ᱠᱟᱛᱮ ᱛᱚᱞ ᱞᱮᱫᱮᱭᱟ ᱠᱤᱱ, ᱚᱱᱮ ᱚᱱᱟ ᱡᱟᱭᱜᱟᱴᱟᱜ ᱱᱚᱣᱟ ᱦᱚᱸ ᱧᱮᱞ ᱧᱟᱢ ᱟᱯᱮ ᱱᱚᱰᱮ ᱜᱮ᱾ ᱟᱨ ᱱᱚᱰᱮ ᱢᱚᱱᱫᱤᱨ ᱦᱚᱸ ᱧᱮᱞ ᱧᱟᱢ ᱟᱯᱮ, ᱨᱟᱢᱟᱜ ᱢᱚᱱᱫᱤᱨ᱾ ᱟᱨ ᱚᱱᱮ ᱧᱮᱞᱮᱫ ᱫᱚᱯᱮ ᱥᱮ ᱚᱱᱟ ᱱᱟᱞᱟ, ᱚᱱᱟ ᱫᱚ ᱦᱩᱭᱩᱜ ᱠᱟᱱᱟ ᱱᱚᱰᱮ ᱥᱤᱛᱟ ᱢᱟ ᱛᱩᱯᱩ ᱠᱚᱜᱼᱟᱭ᱾ ᱱᱚᱣᱟ ᱫᱚ ᱞᱟᱹᱭᱟ ᱠᱚ ᱥᱤᱛᱟ ᱱᱟᱞᱟ ᱦᱚᱸ ᱢᱮᱱᱛᱮ ᱞᱟᱹᱭᱟ ᱠᱚ᱾ ᱟᱨ ᱚᱱᱟ ᱱᱟᱞᱟᱴᱟᱜ ᱫᱟᱜ ᱞᱤᱸᱡᱤ ᱞᱮᱠᱟ ᱜᱮ ᱛᱟᱦᱮᱱᱟ, ᱚᱠᱟ ᱨᱤᱛᱩ ᱛᱮᱦᱚᱸ ᱵᱟᱝ ᱪᱟᱵᱟᱜ ᱜᱮᱭᱟ᱾ ᱱᱚᱰᱮ ᱫᱚ ᱱᱚᱝᱠᱟ ᱫᱟᱜ ᱛᱟᱦᱮᱱ ᱜᱮᱭᱟ, ᱛᱤᱥ ᱦᱚᱸ ᱚᱱᱟ ᱫᱟᱜ ᱫᱚ ᱵᱟᱝ ᱪᱟᱵᱟᱜ ᱜᱮᱭᱟ᱾ ᱟᱯᱮ ᱱᱚᱰᱮ ᱡᱟᱦᱟᱸ ᱛᱤᱥ ᱡᱩᱫᱤ ᱦᱤᱡᱩᱜ ᱟᱯᱮ, ᱟᱯᱮ ᱧᱮᱞ ᱧᱟᱢ ᱟᱯᱮ᱾ ᱛᱚ ᱜᱟᱛᱮ ᱠᱚ, ᱱᱚᱰᱮ ᱦᱮᱡ ᱞᱟᱹᱜᱤᱫ ᱟᱯᱮ ᱯᱷᱟᱥᱴ ᱨᱮ ᱡᱟᱦᱟᱸ ᱥᱮᱫ ᱠᱟᱛᱮ ᱜᱮ ᱪᱟᱞᱟᱜ ᱟᱯᱮ, ᱟᱯᱮ ᱡᱟᱦᱟᱸ ᱥᱮᱫ ᱠᱟᱛᱮ ᱜᱮ ᱪᱟᱞᱟᱜ ᱟᱯᱮ, ᱟᱯᱮ ᱥᱩᱵᱚᱨᱱᱚ ᱨᱮᱠᱷᱟ ᱨᱮ ᱦᱮᱡ ᱦᱩᱭᱩᱜ ᱛᱟᱯᱮᱭᱟ᱾ ᱛᱚ ᱥᱩᱵᱚᱨᱱᱚ ᱨᱮᱠᱷᱟ ᱱᱚᱫᱤ ᱴᱷᱮᱱ ᱟᱯᱮ ᱥᱮᱴᱮᱨ ᱦᱩᱭᱩᱜ ᱛᱟᱯᱮᱭᱟ᱾ ᱱᱚᱰᱮ ᱥᱮᱴᱮᱨ ᱠᱟᱛᱮ ᱧᱮᱞ ᱧᱟᱢ ᱟᱯᱮ, ᱟᱞᱮ ᱫᱚ ᱪᱟᱞᱟᱣ ᱞᱮᱱᱟᱞᱮ ᱜᱨᱤᱥᱥᱚ ᱠᱟᱞ ᱨᱮ, ᱢᱟᱱᱮ ᱫᱚ ᱦᱩᱭᱩᱜ ᱠᱟᱱᱟ ᱥᱤᱛᱩᱝ ᱫᱤᱱ ᱨᱮ ᱪᱟᱞᱟᱣ ᱞᱮᱱᱟᱞᱮ, ᱟᱨ ᱤᱱᱟᱹ ᱠᱷᱟᱹᱛᱤᱨ ᱛᱮ ᱫᱟᱜ ᱠᱚ ᱟᱸᱡᱮᱫ ᱪᱟᱵᱟ ᱟᱠᱟᱱᱟ᱾ ᱛᱚ ᱧᱮᱞ ᱧᱟᱢ ᱟᱯᱮ ᱦᱟᱱᱟ ᱥᱟᱭᱤᱰ ᱨᱮ ᱵᱟᱹᱞᱤ ᱠᱚ ᱞᱟᱭ ᱫᱟᱠᱚ, ᱛᱚ ᱨᱚᱦᱚᱲ ᱪᱟᱵᱟ ᱟᱠᱟᱱᱟ, ᱱᱟᱹᱭ ᱨᱮᱱᱟᱜ ᱫᱟᱜ ᱟᱸᱡᱮᱫ ᱪᱟᱵᱟ ᱟᱠᱟᱱᱟ᱾ ᱛᱚ ᱱᱚᱰᱮ ᱦᱮᱡ ᱞᱮᱠᱷᱟᱱ ᱜᱮ ᱧᱮᱞ ᱧᱟᱢ ᱟᱯᱮ ᱚᱱᱠᱟ, ᱚᱱᱮ ᱚᱱᱠᱟ ᱯᱚᱡᱤᱥᱚᱱ᱾ ᱟᱨ ᱦᱟᱱᱟ ᱫᱷᱟᱨᱮ ᱧᱮᱞ ᱧᱟᱢᱮᱫᱼᱟ ᱯᱮ, ᱟᱨ ᱦᱟᱱᱟ ᱫᱷᱟᱨᱮ ᱚᱱᱮ ᱚᱱᱠᱟ, ᱚᱸᱰᱮ ᱫᱚ ᱚᱱᱮ ᱚᱱᱟ ᱢᱩᱨᱩᱢ ᱨᱟᱥᱛᱟ ᱜᱮ ᱢᱮᱱᱟᱜᱼᱟ, ᱟᱨ ᱠᱟᱴ ᱨᱮᱱᱟᱜ ᱱᱚᱝᱠᱟ ᱥᱟᱭᱤᱰ ᱛᱮ ᱵᱟᱹᱞᱤ ᱠᱚ ᱮᱢ ᱟᱠᱟᱫᱟ ᱠᱚ᱾ ᱟᱨ ᱥᱮ ᱚᱱᱛᱮ ᱨᱮᱜᱮ ᱧᱮᱞ ᱧᱟᱢ ᱟᱯᱮ, ᱪᱮᱫ ᱤᱧ ᱞᱟᱹᱭ ᱟᱯᱮᱭᱟ, ᱱᱚᱛᱮ ᱨᱮᱜᱮ ᱧᱮᱞ ᱧᱟᱢ ᱯᱮ ᱵᱟᱹᱞᱤ ᱠᱚ ᱤᱫᱤᱭᱟᱠᱚ, ᱵᱟᱹᱞᱤ ᱠᱷᱟᱫᱽ ᱥᱮ ᱪᱮᱫ ᱞᱟᱹᱭᱟᱠᱚ, ᱚᱱᱟ ᱠᱚ ᱞᱟᱹᱭᱟᱠᱚ᱾ ᱟᱨ ᱱᱤᱛᱚᱜ ᱧᱮᱞ ᱧᱟᱢᱮᱫ ᱠᱚᱣᱟ ᱯᱮ ᱱᱩᱠᱩ ᱠᱚ ᱪᱮᱫ ᱠᱟᱛᱮ ᱦᱟᱹᱠᱩ ᱪᱟᱨᱟ ᱥᱮ ᱪᱮᱫ ᱠᱚ ᱪᱤᱠᱟᱹᱭᱮᱫᱟ ᱠᱚ, ᱟᱠᱚ ᱜᱮ ᱵᱟᱲᱟᱭᱟᱠᱚ᱾ ᱧᱮᱞ ᱧᱟᱢᱮᱫᱼᱟ ᱯᱮ ᱚᱱᱮ ᱵᱟᱹᱞᱤ ᱠᱷᱟᱫᱟᱱ ᱥᱮ ᱱᱚᱛᱮ ᱨᱮ ᱟᱯᱮ ᱱᱚᱰᱮ ᱦᱮᱡ ᱞᱮᱠᱷᱟᱱ ᱜᱮ ᱧᱮᱞ ᱧᱟᱢ ᱯᱮ ᱟᱨ ᱪᱮᱫ ᱫᱨᱤᱥᱥᱚ, ᱦᱟᱱᱟ ᱯᱟᱲ, ᱱᱚᱝᱠᱟ ᱯᱟᱲ ᱠᱷᱚᱱ ᱦᱟᱱᱟ ᱯᱟᱲ ᱪᱟᱞᱟᱜ ᱦᱩᱭᱩᱜᱼᱟ, ᱴᱷᱤᱠ ᱜᱮᱭᱟ᱾ ᱮᱵᱟᱨᱮ ᱱᱚᱝᱠᱟ ᱛᱮᱜᱮ ᱟᱞᱮ ᱦᱮᱡ ᱞᱮᱱᱟᱞᱮ᱾ ᱮᱵᱟᱨ ᱱᱚᱝᱠᱟ ᱛᱮ ᱪᱮᱫ ᱦᱮᱡ ᱞᱮᱱᱟᱞᱮ, ᱮᱵᱟᱨᱮ ᱱᱚᱝᱠᱟ ᱛᱮ ᱦᱮᱡ ᱠᱟᱛᱮ ᱟᱯᱮ ᱥᱚᱡᱟ ᱜᱮ ᱪᱟᱞᱟᱜ ᱟᱯᱮ, ᱯᱩᱨᱟᱹ ᱱᱚᱝᱠᱟ ᱜᱮ ᱪᱟᱞᱟᱜ ᱞᱮᱠᱟ ᱜᱮ ᱛᱟᱦᱮᱱᱟᱯᱮ᱾ ᱚᱱᱟ ᱯᱟᱨᱚᱢ ᱠᱟᱛᱮ ᱜᱮ ᱯᱤᱪ ᱨᱟᱥᱛᱟ ᱧᱟᱢᱟᱯᱮ᱾ ᱟᱯᱮ ᱦᱚᱸ ᱱᱚᱝᱠᱟ ᱠᱟᱛᱮ ᱜᱮ ᱪᱟᱞᱟᱜ ᱟᱯᱮ᱾ ᱟᱞᱮ ᱱᱤᱛᱚᱜ ᱪᱟᱞᱟᱜ ᱠᱟᱱᱟᱞᱮ ᱜᱟᱹᱰᱤ ᱛᱮ, ᱟᱯᱮ ᱱᱚᱝᱠᱟ ᱠᱟᱛᱮ ᱜᱮ ᱟᱯᱮ ᱦᱚᱸ ᱪᱟᱞᱟᱜ ᱟᱯᱮ᱾ ᱯᱩᱨᱟᱹ ᱱᱚᱣᱟ ᱨᱟᱥᱛᱟ ᱥᱟᱵ ᱠᱟᱛᱮ ᱜᱮ ᱪᱟᱞᱟᱜ ᱟᱯᱮ᱾ ᱪᱟᱞᱟᱣ ᱪᱟᱞᱟᱣ ᱛᱮ ᱯᱩᱨᱟᱹ ᱥᱩᱫᱷᱩ ᱞᱟᱴᱟ ᱟᱨ ᱞᱟᱴᱟ, ᱞᱟᱴᱟ ᱟᱨ ᱞᱟᱴᱟ, ᱚᱱᱟ ᱢᱩᱨᱩᱢ ᱨᱟᱥᱛᱟ ᱜᱮ ᱦᱮᱱᱟᱜᱼᱟ, ᱱᱚᱝᱠᱟ ᱧᱮᱞ ᱧᱟᱢᱟᱯᱮ᱾ ᱚᱱᱟ ᱢᱩᱨᱩᱢ ᱨᱟᱥᱛᱟ ᱥᱟᱵ ᱠᱟᱛᱮ ᱜᱮ ᱟᱯᱮ ᱯᱩᱨᱟᱹ ᱥᱚᱡᱟ ᱪᱟᱞᱟᱜ ᱟᱯᱮ᱾ ᱥᱚᱡᱟ ᱪᱟᱞᱟᱣ ᱪᱟᱞᱟᱣ ᱛᱮ ᱟᱯᱮ ᱧᱮᱞᱟᱯᱮ, ᱵᱟᱨ ᱥᱟᱭᱤᱰ ᱨᱮ ᱱᱮᱛᱟᱨ ᱪᱤᱠᱟᱹ ᱠᱟᱫᱟ ᱠᱚ, ᱵᱟᱨ ᱥᱟᱭᱤᱰ ᱨᱮ ᱛᱟᱨ ᱮᱢ ᱠᱟᱫᱟ ᱠᱚ, ᱡᱟᱛᱮ ᱦᱟᱹᱛᱤ ᱠᱚ ᱵᱟᱠᱚ ᱦᱤᱡᱩᱜ ᱢᱟᱠᱚ᱾ ᱤᱱᱟᱹ ᱠᱷᱟᱹᱛᱤᱨ ᱛᱮ ᱛᱟᱨ ᱠᱚ ᱮᱢ ᱠᱟᱫᱟ ᱠᱚ᱾ ᱟᱨ ᱟᱯᱮ ᱪᱟᱞᱟᱣ ᱞᱮᱠᱷᱟᱱ ᱜᱮ ᱱᱚᱰᱮ ᱢᱤᱫᱴᱤᱝ ᱟᱞᱟᱫᱟ ᱚᱱᱩᱵᱷᱩᱛᱤ ᱟᱯᱮ᱾ ᱟᱨ ᱟᱯᱮ ᱡᱟᱦᱟᱸ ᱛᱤᱥ ᱡᱩᱫᱤ ᱪᱟᱞᱟᱜ ᱟᱯᱮ, ᱤᱱᱟᱹ ᱵᱷᱤᱰᱤᱭᱳ ᱨᱮ ᱠᱚᱢᱮᱱᱴ ᱠᱟᱛᱮ ᱞᱟᱹᱭ ᱟᱯᱮ᱾ ᱛᱚ ᱨᱟᱥᱛᱟ ᱟᱯᱮ ᱵᱟᱝ ᱪᱟᱞᱟᱣ ᱞᱮᱠᱷᱟᱱ ᱟᱯᱮ ᱵᱟᱯᱮ ᱯᱟᱹᱛᱭᱟᱹᱣ ᱫᱟᱲᱮᱭᱟᱜᱼᱟ ᱯᱮ᱾ ᱱᱚᱣᱟ ᱨᱟᱥᱛᱟ ᱮᱢᱚᱱ ᱜᱮᱭᱟ ᱡᱮ ᱟᱯᱮ ᱡᱟᱦᱟᱸ ᱛᱤᱱᱟᱹᱜ ᱜᱮ ᱪᱟᱞᱟᱜ ᱟᱯᱮ, ᱨᱟᱥᱛᱟ ᱪᱟᱵᱟ ᱜᱮ ᱵᱟᱝ ᱪᱟᱵᱟᱜᱼᱟ᱾ ᱢᱚᱱᱮ ᱦᱩᱭᱩᱜᱼᱟ ᱟᱢ ᱚᱠᱟ ᱡᱚᱝᱜᱚᱞ ᱨᱮᱪᱚᱢ ᱵᱚᱞᱚᱭᱮᱱᱟ, ᱱᱚᱝᱠᱟ ᱢᱚᱱᱮᱭᱟᱯᱮ᱾ ᱛᱚ ᱱᱚᱰᱮ ᱪᱟᱞᱟᱣ ᱪᱟᱞᱟᱣ ᱛᱮ ᱟᱯᱮ ᱧᱮᱞ ᱧᱟᱢᱟᱯᱮ, ᱱᱚᱰᱮ ᱥᱟᱭᱤᱰ ᱨᱮ ᱢᱤᱫᱴᱤᱝ ᱤᱭᱟᱹ ᱢᱮᱱᱟᱜᱼᱟ, ᱪᱮᱫ ᱞᱟᱹᱭᱟ ᱠᱚ ᱞᱟᱹᱭ ᱯᱮᱥᱮ? ᱦᱮᱸ, ᱦᱤᱲᱤᱧ ᱠᱤᱫᱟᱹᱧ᱾ ᱤᱭᱟᱹ ᱛᱷᱟᱢᱵᱩᱞ ᱟᱠᱟᱱᱟ᱾ ᱚᱱᱟ ᱛᱷᱟᱢᱵᱩᱞ ᱫᱚ ᱢᱟᱱᱮ ᱩᱫᱩᱜ ᱟᱯᱮᱭᱟ ᱚᱠᱟ ᱥᱚᱡᱷᱮ ᱪᱟᱞᱟᱜ ᱦᱩᱭᱩᱜ ᱛᱟᱯᱮᱭᱟ ᱥᱮ ᱵᱟᱝ ᱪᱟᱞᱟᱜ ᱦᱩᱭᱩᱜ ᱛᱟᱯᱮᱭᱟ᱾ ᱧᱮᱞ ᱢᱮ, ᱚᱱᱟ ᱡᱚᱡᱚᱢ ᱥᱮᱫ ᱨᱮ ᱢᱮᱱᱟᱜᱼᱟ᱾ ᱚᱱᱟ ᱡᱚᱡᱚᱢ ᱥᱮᱫ ᱨᱮ ᱚᱱᱟ ᱛᱷᱟᱢᱵᱩᱴᱟᱜ ᱤᱭᱟᱹ ᱠᱟᱛᱮᱫ ᱛᱟᱨᱯᱚᱨᱮ ᱟᱯᱮ ᱥᱚᱡᱟ ᱪᱟᱞᱟᱜ ᱦᱩᱭᱩᱜ ᱛᱟᱯᱮᱭᱟ᱾ ᱚᱱᱟ ᱛᱷᱟᱢᱵᱩᱴᱟᱜ, ᱚᱱᱟ ᱫᱚ ᱦᱩᱭᱩᱜ ᱠᱟᱱᱟ ᱱᱚᱰᱮ ᱯᱟᱦᱟᱨᱟ ᱞᱮᱠᱟ ᱥᱮ ᱪᱮᱫ ᱞᱮᱠᱟ, ᱚᱱᱟ ᱫᱚ ᱵᱟᱝ ᱵᱟᱲᱟᱭᱟᱹᱧ᱾ ᱛᱚ ᱟᱯᱮ ᱱᱚᱣᱟ ᱛᱷᱟᱢᱵᱩ ᱧᱮᱞ ᱧᱟᱢᱮᱫ ᱫᱚᱯᱮ ᱥᱮ, ᱚᱱᱮ ᱚᱱᱟ ᱛᱷᱟᱢᱵᱩ ᱤᱭᱟᱹ ᱥᱮᱫ ᱠᱟᱛᱮ ᱥᱮ ᱟᱯᱮ ᱡᱚᱡᱚᱢ ᱛᱤ ᱥᱮᱫ ᱜᱮ ᱪᱟᱞᱟᱜ ᱟᱯᱮ, ᱴᱷᱤᱠ ᱜᱮᱭᱟ᱾ ᱛᱚ ᱡᱚᱡᱚᱢ ᱛᱤ ᱥᱮᱫ ᱪᱟᱞᱟᱣ ᱠᱟᱛᱮ ᱧᱮᱞ ᱟᱯᱮ, ᱟᱯᱮ ᱵᱟᱨᱭᱟ ᱨᱟᱥᱛᱟ ᱧᱟᱢ ᱟᱯᱮ᱾ ᱱᱚᱣᱟ ᱨᱟᱥᱛᱟ ᱛᱮ ᱡᱚᱠᱷᱚᱱ ᱪᱟᱞᱟᱜ ᱟᱯᱮ ᱥᱮ, ᱟᱯᱮ ᱵᱟᱨᱭᱟ ᱨᱟᱥᱛᱟ ᱧᱟᱢ ᱟᱯᱮ᱾ ᱱᱟᱢᱛᱮ ᱦᱟᱱᱟ ᱪᱟᱞᱟᱜ ᱠᱟᱱᱟ, ᱦᱟᱱᱟ ᱥᱚᱡᱟ, ᱚᱱᱟ ᱨᱟᱥᱛᱟ ᱛᱮᱫᱚ ᱵᱟᱝ ᱪᱟᱞᱟᱜ ᱟᱯᱮ᱾ ᱥᱚᱡᱟ ᱨᱟᱥᱛᱟ ᱧᱮᱞᱮᱫ ᱫᱚᱯᱮ, ᱦᱟᱱᱟ ᱡᱚᱡᱚᱢ ᱥᱮᱫ ᱱᱚᱝᱠᱟ ᱫᱚ ᱵᱟᱝ ᱪᱟᱞᱟᱜ ᱟᱯᱮ, ᱟᱯᱮ ᱥᱮ ᱞᱮᱸᱜᱟ ᱥᱮᱫ ᱟᱹᱪᱩᱨᱚᱜ ᱟᱯᱮ᱾ ᱞᱮᱸᱜᱟ ᱥᱮᱫ ᱟᱹᱪᱩᱨ ᱟᱹᱪᱩᱨ ᱛᱮ ᱥᱚᱡᱟ ᱪᱟᱞᱟᱜ ᱟᱯᱮ᱾ ᱥᱚᱡᱟ ᱪᱟᱞᱟᱣ ᱞᱮᱠᱷᱟᱱ ᱜᱮ ᱧᱮᱞ ᱧᱟᱢ ᱟᱯᱮ᱾ ᱛᱚ ᱚᱸᱰᱮᱧ ᱥᱮᱴᱮᱨ ᱮᱱᱟ ᱱᱤᱛᱚᱜ᱾ ᱛᱚ ᱥᱮᱴᱮᱨ ᱯᱚᱨ ᱟᱯᱮ ᱱᱚᱰᱮ ᱧᱮᱞ ᱧᱟᱢ ᱟᱯᱮ, ᱮᱵᱟᱨ ᱱᱚᱣᱟ ᱠᱚᱨᱮ ᱪᱮᱫ ᱦᱚᱸ ᱵᱟᱹᱪᱩᱜᱼᱟ᱾ ᱟᱨ ᱡᱚᱠᱷᱚᱱ ᱮᱢᱱᱤ ᱚᱱᱩᱥᱴᱷᱟᱱ ᱥᱮ ᱵᱚᱸᱜᱟ ᱫᱤᱱ ᱦᱤᱡᱩᱜ ᱟᱯᱮ, ᱱᱚᱰᱮ ᱚᱞᱨᱮᱰᱤ ᱦᱚᱲ ᱛᱷᱚᱭ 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 ᱛᱷᱚᱭᱚᱜᱼᱟ ᱠᱚ᱾ ᱟᱯᱮ ᱴᱷᱤᱠᱟᱹ ᱜᱮ ᱵᱟᱝ ᱴᱷᱤᱠᱟᱹ ᱫᱟᱲᱮᱭᱟᱜᱼᱟ ᱯᱮ᱾ ᱱᱚᱣᱟ ᱫᱚ ᱮᱢᱱᱤᱧ ᱫᱮᱠᱷᱟᱣ ᱟᱯᱮ ᱠᱟᱱᱟ ᱟᱨ ᱵᱚᱸᱜᱟ ᱥᱚᱢᱚᱭᱤᱧ ᱪᱟᱞᱟᱣ ᱞᱮᱱᱟ, ᱱᱚᱣᱟ ᱦᱚᱸ ᱵᱟᱨᱭᱟᱧ ᱫᱮᱠᱷᱟᱣ ᱟᱯᱮ ᱠᱟᱱᱟ᱾ ᱛᱚ ᱱᱚᱣᱟ ᱠᱟᱛᱮ ᱱᱚᱣᱟ ᱤᱭᱟᱹ ᱫᱚ ᱯᱳᱞ ᱛᱮ ᱯᱟᱨᱚᱢ ᱦᱩᱭᱩᱜ ᱛᱟᱯᱮᱭᱟ, ᱱᱚᱣᱟ ᱯᱳᱞ ᱯᱟᱨᱚᱢ ᱠᱟᱛᱮ ᱱᱚᱛᱮ ᱦᱮᱡ ᱦᱩᱭᱩᱜ ᱛᱟᱯᱮᱭᱟ᱾ ᱛᱚ ᱚᱱᱟ ᱯᱳᱞ ᱯᱟᱨᱚᱢ ᱠᱟᱛᱮ ᱡᱚᱠᱷᱚᱱ ᱜᱮ ᱪᱟᱞᱟᱜ ᱟᱯᱮ, ᱟᱯᱮ ᱦᱟᱱᱟ ᱫᱷᱟᱨᱮ ᱪᱟᱞᱟᱜ ᱟᱯᱮ, ᱦᱟᱸᱰᱮ ᱛᱚᱵᱮ ᱧᱮᱞ ᱧᱟᱢ ᱟᱯᱮ, ᱚᱱᱟ ᱢᱟᱲᱟᱝ ᱨᱮᱫᱚ ᱵᱟᱝ ᱧᱮᱞ ᱧᱟᱢ ᱟᱯᱮ᱾ ᱛᱚ ᱤᱧ ᱦᱟᱸᱰᱮ ᱪᱟᱞᱟᱣ ᱠᱟᱛᱮ ᱤᱧ ᱫᱮᱠᱷᱟᱣ ᱟᱯᱮ ᱠᱟᱱᱟ᱾ ᱛᱚ ᱱᱚᱰᱮᱧ ᱦᱮᱡ ᱮᱱᱟ ᱱᱤᱛᱚᱜ᱾ ᱛᱚ ᱱᱚᱰᱮ ᱦᱮᱡ ᱯᱚᱨ ᱧᱮᱞ ᱯᱮ, ᱚᱱᱮ ᱚᱱᱠᱟ ᱤᱭᱟᱹ ᱠᱚ ᱧᱮᱞ ᱧᱟᱢ ᱟᱯᱮ᱾ ᱱᱚᱰᱮ ᱦᱮᱡ ᱠᱟᱛᱮ ᱯᱨᱚᱛᱷᱚᱢᱮ ᱱᱚᱰᱮ ᱯᱩᱭᱞᱩ ᱨᱮᱜᱮ ᱧᱮᱞ ᱧᱟᱢ ᱟᱯᱮ ᱚᱱᱟ ᱥᱚᱵ ᱧᱮᱞ ᱯᱚᱨ ᱛᱟᱨᱯᱚᱨᱮ ᱱᱚᱰᱮ ᱡᱷᱚᱛᱚ ᱥᱤᱵᱟᱜ ᱞᱤᱝᱜᱚ ᱛᱷᱮᱠᱮ ᱥᱩᱨᱩ, ᱢᱟᱱᱮ ᱥᱴᱟᱨᱴ ᱠᱟᱛᱮ ᱟᱨᱚ ᱟᱭᱢᱟ ᱚᱱᱮ ᱚᱱᱟ ᱰᱷᱤᱯᱤ ᱧᱮᱞᱮᱫ ᱫᱚᱯᱮ ᱥᱮ, ᱚᱱᱟ ᱫᱚ ᱵᱟᱞᱢᱤᱠᱤᱭᱟᱜ ᱥᱚᱢᱟᱫᱷᱤ ᱥᱛᱷᱚᱞ ᱠᱟᱱ ᱛᱟᱭᱟ, ᱢᱤᱫ ᱠᱟᱛᱷᱟ ᱛᱮᱫᱚ ᱞᱟᱹᱭ ᱞᱮᱠᱷᱟᱱᱮ᱾ ᱟᱨ ᱱᱚᱰᱮ ᱜᱮ ᱞᱟᱹᱭᱟᱠᱚ ᱱᱮᱛᱟᱨ ᱦᱚᱸ ᱢᱮᱱᱟᱭ ᱜᱮᱭᱟ᱾ ᱟᱨ ᱱᱚᱰᱮ ᱵᱚᱞᱚ ᱞᱮᱠᱷᱟᱱ ᱜᱮ ᱟᱯᱮ ᱢᱤᱫᱴᱤᱝ ᱢᱚᱱᱮᱨᱮ ᱪᱮᱫᱠᱟ ᱪᱚ ᱢᱤᱫᱴᱤᱝ ᱵᱩᱡᱷᱟᱹᱜ ᱟᱯᱮ, ᱢᱤᱫᱴᱤᱝ ᱟᱞᱟᱫᱟ ᱜᱮ ᱢᱟᱭᱟ ᱢᱟᱭᱟ ᱴᱟᱭᱤᱯ ᱱᱚᱝᱠᱟ ᱵᱩᱡᱷᱟᱹᱜᱼᱟ᱾ ᱛᱚ ᱱᱚᱰᱮ ᱪᱟᱞᱟᱣ ᱞᱮᱠᱷᱟᱱᱮ ᱚᱱᱟ ᱫᱚ ᱟᱸᱛᱚᱲ ᱜᱷᱚᱨ, ᱱᱚᱣᱟ ᱢᱟ ᱥᱚᱢᱟᱫᱷᱤ ᱥᱛᱷᱚᱞ ᱞᱟᱹᱭᱟᱠᱚ, ᱚᱱᱟ ᱫᱚ ᱥᱚᱢᱟᱫᱷᱤ ᱥᱛᱷᱚᱞ ᱜᱮ ᱠᱟᱱᱟ᱾ ᱟᱨ ᱱᱚᱰᱮ ᱵᱚᱞᱚ ᱞᱮᱠᱷᱟᱱᱮ ᱟᱞᱟᱫᱟ ᱚᱱᱩᱵᱷᱩᱛᱤ ᱵᱩᱡᱷᱟᱹᱣᱟᱢ, ᱮᱢᱚᱱ ᱡᱟᱭᱜᱟ ᱨᱮ ᱵᱚᱞᱚᱭᱮᱱᱟᱢ ᱡᱮᱱᱚ ᱟᱢᱟᱜ ᱢᱟᱭᱟ, ᱟᱢᱟᱜ ᱡᱮᱱᱚ ᱟᱢ ᱵᱷᱟᱹᱜᱤ ᱜᱮᱭᱟᱢ᱾ ᱟᱨ ᱱᱚᱣᱟ ᱢᱚᱱᱫᱤᱨ ᱠᱚ ᱡᱩᱫᱤ ᱵᱚᱞᱚᱱᱟᱯᱮ, ᱟᱯᱮ ᱱᱚᱰᱮ ᱵᱚᱞᱚ ᱞᱮᱠᱷᱟᱱ ᱜᱮ ᱵᱩᱡᱽ ᱫᱟᱲᱮᱭᱟᱜᱼᱟ ᱯᱮ ᱱᱚᱰᱮ ᱪᱮᱫ ᱠᱟᱱ ᱯᱞᱮᱥ ᱠᱟᱱᱟ, ᱪᱮᱫᱠᱟ ᱮᱠᱷᱚᱱᱳ ᱢᱟᱱᱮ ᱢᱩᱨᱛᱤ ᱠᱚ ᱮᱠᱷᱚᱱᱳ ᱢᱮᱱᱟᱜ ᱜᱮᱭᱟ᱾ ᱟᱨ ᱱᱚᱰᱮ ᱡᱩᱫᱤ ᱟᱯᱮ ᱵᱚᱸᱜᱟ ᱥᱚᱢᱚᱭ ᱦᱤᱡᱩᱜ ᱟᱯᱮ ᱥᱮ, ᱮᱢᱱᱤ ᱥᱚᱢᱚᱭ ᱫᱚ ᱴᱷᱤᱠ ᱜᱮᱭᱟ, ᱱᱚᱝᱠᱟ ᱯᱷᱟᱸᱠᱟ ᱯᱷᱟᱸᱠᱟ ᱜᱮ ᱧᱮᱞᱟᱯᱮ᱾ ᱟᱨ ᱡᱚᱠᱷᱚᱱ ᱵᱚᱸᱜᱟ ᱥᱚᱢᱚᱭ ᱦᱤᱡᱩᱜ ᱟᱯᱮ ᱥᱮ, ᱵᱚᱞᱚ ᱜᱮ ᱵᱟᱯᱮ ᱫᱟᱲᱮᱭᱟᱜᱼᱟ᱾ ᱚᱱᱮ ᱚᱱᱟ ᱚᱲᱟᱜ ᱡᱮ ᱧᱮᱞᱮᱫᱼᱟ ᱯᱮ ᱥᱮ, ᱚᱱᱟ ᱚᱲᱟᱜ ᱨᱮ ᱥᱤᱛᱟ ᱢᱟ ᱥᱮᱸᱜᱮᱞᱮ ᱡᱩᱞ ᱠᱟᱜᱼᱟᱭ᱾ ᱪᱮᱛᱟ ᱞᱟᱹᱭᱟᱠᱚ ᱱᱮᱛᱟᱨ ᱦᱚᱸ ᱥᱮᱸᱜᱮᱞ, ᱚᱱᱟ ᱥᱮᱸᱜᱮᱞᱴᱟ ᱱᱮᱛᱟᱨ ᱦᱚᱸ ᱡᱩᱞᱩᱜ ᱜᱮᱭᱟ᱾ ᱟᱨ ᱡᱟᱦᱟᱸᱭ ᱵᱟ ᱡᱟᱦᱟᱸᱭ ᱱᱚᱣᱟ ᱫᱚ ᱡᱩᱞ ᱞᱮᱠᱟ ᱜᱮ ᱢᱮᱱᱟᱜ ᱠᱚᱣᱟ ᱮᱠᱷᱚᱱᱳ ᱯᱚᱨᱡᱚᱱᱛᱚ᱾ ᱟᱯᱮ ᱡᱚᱠᱷᱚᱱ ᱜᱮ ᱪᱟᱞᱟᱜ ᱟᱯᱮ, ᱱᱤᱛᱚᱜ ᱧᱮᱞᱮᱫ ᱫᱚᱯᱮ, ᱟᱨ ᱡᱩᱫᱤ ᱟᱯᱮ ᱯᱚᱨᱮ ᱛᱮᱦᱚᱸ ᱪᱟᱞᱟᱜ ᱯᱮ, ᱱᱚᱝᱠᱟ ᱜᱮ ᱮᱠᱷᱚᱱᱳ ᱡᱩᱞ ᱞᱮᱠᱟ ᱜᱮ ᱢᱮᱱᱟᱜ ᱜᱮᱭᱟ᱾ ᱟᱨ ᱱᱚᱰᱮ ᱱᱚᱝᱠᱟ ᱵᱚᱸᱜᱟ ᱞᱮᱠᱟ ᱜᱮ ᱢᱮᱱᱟᱜ ᱠᱚᱣᱟ᱾ ᱚᱸᱰᱮ ᱡᱟᱦᱟᱸᱭ ᱵᱟ ᱡᱟᱦᱟᱸᱭ ᱢᱟᱹᱱᱢᱤ ᱱᱚᱝᱠᱟ ᱢᱮᱱᱟᱜ ᱠᱚᱣᱟ, ᱥᱟᱹᱫᱷᱩ ᱵᱟᱵᱟ, ᱡᱟᱦᱟᱸᱭ ᱵᱟ ᱡᱟᱦᱟᱸᱭ ᱥᱟᱹᱫᱷᱩ ᱵᱟᱵᱟ ᱱᱟᱢ ᱠᱚᱣᱟ ᱯᱮ, ᱮᱠᱷᱚᱱᱳ ᱢᱮᱱᱟᱜ ᱠᱚᱜᱮᱭᱟ᱾ ᱡᱟᱦᱟᱸ ᱛᱤᱥᱚᱜ ᱡᱩᱫᱤ ᱦᱤᱡᱩᱜ ᱟᱯᱮ ᱱᱚᱰᱮ, ᱚᱱᱟ ᱟᱸᱛᱚᱲ ᱚᱲᱟᱜ ᱧᱮᱞ ᱧᱟᱢ ᱟᱯᱮ ᱱᱚᱰᱮ ᱞᱚᱵ ᱠᱩᱥ ᱥᱮᱸᱜᱮᱞ ᱡᱩᱞ ᱞᱮᱜᱼᱟ ᱠᱤᱱ᱾ ᱚᱱᱟ ᱥᱟᱭᱤᱰ ᱨᱮ ᱞᱮᱸᱜᱟ ᱛᱤ ᱥᱮᱫ ᱨᱮ, ᱚᱱᱟ ᱢᱟ ᱱᱚᱣᱟ ᱢᱟ ᱥᱮᱸᱜᱮᱞ ᱡᱩᱞ ᱧᱮᱞ ᱧᱟᱢ ᱟᱯᱮ, ᱚᱱᱟ ᱞᱮᱸᱜᱟ ᱛᱤ ᱥᱮᱫ ᱨᱮ ᱟᱯᱮ ᱧᱮᱞ ᱧᱟᱢ ᱟᱯᱮ, ᱟᱯᱮ ᱱᱚᱰᱮ ᱧᱮᱞ ᱧᱟᱢ ᱟᱯᱮ ᱚᱥᱥᱚᱢᱮᱫᱷ ᱡᱚᱜᱽᱜᱚ ᱨᱤᱱᱤᱡ ᱜᱷᱚᱲᱟ, ᱢᱟᱱᱮ ᱡᱟᱦᱟᱸᱭ ᱨᱟᱢᱪᱚᱸᱫᱽᱨᱚ ᱦᱟᱱᱟ ᱠᱟᱞ ᱨᱮ ᱥᱮ ᱨᱟᱢᱟᱭᱚᱱ ᱨᱮ ᱡᱮ ᱟᱯᱮ ᱧᱮᱞ ᱟᱠᱟᱫᱟ ᱵᱚ ᱥᱮ ᱟᱵᱚ ᱧᱮᱞ ᱟᱠᱟᱫᱟ ᱵᱚ ᱡᱮ ᱱᱚᱰᱮ ᱨᱟᱢᱪᱚᱸᱫᱽᱨᱚᱭᱤᱡ ᱜᱷᱚᱲᱟ ᱚᱥᱥᱚᱢᱮᱫᱷ ᱡᱚᱜᱽᱜᱚ ᱞᱟᱹᱜᱤᱫ ᱡᱮ ᱟᱲᱟᱜ ᱞᱮᱫᱮᱭᱟ ᱠᱤᱱ, ᱱᱚᱣᱟ ᱞᱚᱵ ᱠᱩᱥ ᱱᱚᱰᱮ ᱟᱹᱠᱤᱱ ᱥᱟᱵ ᱠᱟᱛᱮ ᱟᱹᱜᱩ ᱞᱮᱫᱮᱭᱟ ᱠᱤᱱ ᱟᱨ ᱛᱚᱞ ᱢᱮᱱᱟᱭ ᱜᱮᱭᱟ᱾ ᱱᱚᱰᱮ ᱧᱮᱞ ᱧᱟᱢ ᱟᱯᱮ ᱟᱨ ᱢᱚᱱᱫᱤᱨ ᱦᱚᱸ ᱢᱮᱱᱟᱜ ᱜᱮᱭᱟ ᱱᱚᱝᱠᱟ ᱜᱮ᱾ ᱟᱨ ᱱᱚᱰᱮ ᱠᱷᱚᱱ ᱪᱟᱞᱟᱜ ᱯᱚᱨ, ᱱᱚᱣᱟ ᱨᱟᱥᱛᱟ ᱛᱮ ᱪᱟᱞᱟᱜ ᱯᱚᱨ ᱟᱯᱮ ᱧᱮᱞ ᱧᱟᱢ ᱟᱯᱮ ᱥᱤᱛᱟ ᱢᱟ ᱡᱟᱦᱟᱸ ᱨᱮ ᱛᱩᱯᱩ ᱠᱚᱜᱼᱟᱭ, ᱱᱚᱣᱟ ᱫᱚ ᱞᱟᱹᱭ ᱟᱠᱚ ᱥᱤᱛᱟ ᱱᱟᱞᱟ ᱢᱮᱫ ᱛᱮ ᱞᱟᱹᱭ ᱟᱠᱚ, ᱴᱷᱤᱠ ᱜᱮᱭᱟ᱾ ᱚᱱᱮ ᱚᱱᱟ ᱨᱮᱱᱟᱜ ᱫᱟᱜ ᱫᱚ ᱞᱟᱹᱭ ᱟᱠᱚ ᱛᱤᱥ ᱦᱚᱸ ᱪᱮᱛᱟ ᱵᱟᱝ ᱟᱸᱡᱮᱫᱚᱜ ᱜᱮᱭᱟ᱾ ᱮᱵᱟᱨᱮ ᱚᱱᱮ ᱚᱱᱟ ᱱᱟᱞᱟ ᱦᱮᱡ ᱞᱮᱠᱷᱟᱱ ᱟᱯᱮ ᱤᱱᱠᱟᱹ ᱜᱮ ᱧᱮᱞ ᱧᱟᱢ ᱟᱯᱮ᱾ ᱤᱧ ᱩᱱ ᱥᱚᱢᱚᱭ ᱨᱤᱧ ᱪᱟᱞᱟᱣ ᱞᱮᱱᱟ ᱟᱨ ᱱᱤᱭᱟᱹ ᱥᱚᱢᱚᱭ ᱨᱮ, ᱟᱨ ᱩᱱ ᱥᱚᱢᱚᱭ ᱨᱮᱱᱟᱜ ᱵᱷᱤᱰᱤᱭᱳ ᱟᱨ ᱱᱤᱭᱟᱹ ᱥᱚᱢᱚᱭ ᱨᱮᱱᱟᱜ ᱵᱷᱤᱰᱤᱭᱳ ᱨᱮᱱᱟᱜ ᱯᱷᱟᱨᱟᱠ ᱧᱮᱞ ᱠᱟᱱᱟ᱾ ᱱᱚᱝᱠᱟ ᱛᱮ ᱯᱩᱨᱟᱹ ᱞᱟᱴᱟ ᱜᱮ, ᱯᱩᱨᱟᱹ ᱞᱟᱴᱟ ᱜᱮ ᱞᱟᱴᱟ, ᱧᱮᱞ ᱢᱮ ᱯᱩᱨᱟᱹ ᱞᱟᱴᱟ ᱜᱮ ᱞᱟᱴᱟ᱾ ᱚᱱᱟ ᱫᱚ ᱦᱩᱭᱩᱜ ᱠᱟᱱᱟ ᱛᱚᱯᱚᱵᱚᱱ᱾ ᱨᱮ ᱧᱮᱞᱟᱢᱮᱭᱟ ᱯᱮ, ᱱᱤᱛᱚᱜ ᱛᱚᱯᱚᱵᱚᱱ ᱨᱮ ᱦᱮᱡ ᱦᱩᱭ ᱠᱟᱱᱟ᱾ ᱛᱚ ᱵᱩᱡᱽ ᱫᱟᱲᱮᱭᱟᱜ ᱠᱟᱱ ᱜᱮᱭᱟ ᱯᱮ ᱛᱤᱱᱟᱹᱜ ᱦᱚᱲ ᱠᱚ ᱵᱷᱤᱲ ᱠᱚ ᱵᱷᱮᱡᱟᱞ ᱠᱚ ᱧᱮᱞᱟᱢᱮᱭᱟ ᱯᱮ᱾ ᱧᱮᱞᱟᱢᱮᱭᱟ ᱯᱮ ᱱᱤᱛᱚᱜ ᱛᱚᱯᱚᱵᱚᱱ ᱨᱮᱱᱟᱜ ᱯᱷᱮᱵᱟᱨᱤᱴ ᱯᱷᱮᱵᱟᱨᱤᱴ ᱯᱞᱮᱥ ᱤᱧ ᱫᱮᱠᱷᱟᱣ ᱯᱮᱭᱟ᱾ ᱚᱠᱟᱨᱮ ᱥᱤᱛᱟᱹ ᱢᱟ ᱛᱟᱦᱮᱸ ᱠᱚᱜᱼᱟᱭ ᱱᱚᱰᱮ ᱴᱷᱮᱱ ᱧᱮᱞᱟᱢᱮᱭᱟ ᱯᱮ, ᱚᱱᱟ ᱵᱟᱞᱢᱤᱠᱤ ᱟᱥᱨᱚᱢ ᱱᱚᱰᱮ ᱪᱮ ᱵᱷᱤᱲ ᱛᱮ ᱞᱟᱭᱤᱱ ᱛᱮ ᱯᱩᱨᱟᱹ ᱯᱮᱨᱮᱡ ᱪᱟᱵᱟ ᱟᱠᱟᱱᱟ᱾ ᱛᱚ ᱵᱷᱤᱲ ᱨᱮᱜᱮ ᱦᱮᱡ ᱦᱩᱭᱩᱜ ᱠᱟᱱᱟ᱾ ᱡᱮᱨᱚᱠᱚᱢ ᱵᱚᱸᱜᱟ ᱠᱚ ᱱᱚᱝᱠᱟ ᱵᱚᱸᱜᱟᱜ ᱠᱟᱱᱟ ᱠᱚ᱾ ᱮᱵᱟᱨᱮ ᱱᱚᱰᱮ ᱠᱷᱚᱱᱟᱜ ᱤᱧ ᱟᱨ ᱢᱤᱫᱴᱮᱱ ᱯᱞᱮᱥ ᱤᱧ ᱤᱫᱤ ᱯᱮᱭᱟ᱾ ᱱᱚᱣᱟ ᱢᱟ ᱦᱩᱭᱩᱜ ᱠᱟᱱᱟ, ᱱᱚᱰᱮ ᱢᱟ ᱛᱩᱯᱩ ᱠᱚ, ᱱᱚᱰᱮ ᱠᱚ ᱦᱚᱲ ᱠᱚ ᱟᱹᱪᱩᱨ ᱵᱟᱲᱟᱜ ᱠᱟᱱᱟ ᱠᱚ, ᱧᱮᱞ ᱢᱮ ᱯᱮ᱾ ᱮᱵᱟᱨ ᱱᱚᱰᱮ ᱟᱨ ᱢᱤᱫᱴᱮᱱ ᱯᱞᱮᱥ ᱤᱧ ᱤᱫᱤ ᱯᱮᱭᱟ, ᱚᱠᱟᱨᱮ ᱥᱤᱛᱟᱹ ᱛᱩᱯᱩ ᱠᱚᱜᱼᱟᱭ᱾ ᱯᱷᱟᱭᱱᱟᱞᱤ ᱱᱤᱛᱚᱜ ᱫᱚ ᱦᱮᱡ ᱥᱮᱴᱮᱨ ᱠᱟᱱᱟ, ᱧᱮᱞ ᱧᱟᱢ ᱠᱟᱱᱟ ᱯᱮ᱾ ᱱᱤᱛᱚᱜ ᱫᱚ ᱦᱮᱱᱟᱜᱼᱟ ᱡᱮ ᱚᱠᱟᱨᱮ ᱡᱟᱦᱟᱸ ᱥᱤᱛᱟ ᱛᱩᱯᱩ ᱞᱮᱱᱟᱭ ᱞᱟᱹᱭᱟᱠᱚ, ᱡᱟᱦᱟᱸ ᱫᱚ ᱱᱚᱣᱟ ᱡᱟᱭᱜᱟ ᱠᱚ ᱞᱟᱹᱭ ᱫᱟᱠᱚ᱾ ᱛᱚ ᱟᱯᱮ ᱧᱮᱞ ᱧᱟᱢᱮᱫ ᱯᱮ ᱱᱚᱣᱟ ᱡᱟᱭᱜᱟ, ᱚᱱᱟ ᱫᱮᱠᱷᱟᱣ ᱟᱯᱮ ᱠᱟᱱᱟ ᱢᱮᱱᱛᱮ᱾ ᱱᱚᱣᱟ ᱡᱟᱭᱜᱟ ᱤᱧ ᱡᱟᱥᱴ ᱡᱩᱢ ᱠᱟᱛᱮ ᱤᱧ ᱫᱮᱠᱷᱟᱣ ᱟᱯᱮ ᱠᱟᱱᱟ ᱢᱮᱱᱛᱮ᱾ ᱚᱱᱟ ᱡᱟᱭᱜᱟ ᱠᱟᱱᱟ ᱢᱮᱱᱛᱮ᱾ ᱧᱮᱞ ᱧᱟᱢᱮᱫ ᱯᱮ ᱦᱟᱱᱟ ᱠᱷᱚᱱᱟᱜ ᱞᱟᱛᱟᱨ ᱠᱷᱚᱱᱟᱜ ᱟᱹᱰᱤ ᱪᱮᱛᱟᱱ ᱜᱤᱧ ᱨᱟᱠᱟᱵ ᱦᱮᱡ ᱟᱠᱟᱱᱟ᱾ ᱛᱚ ᱧᱮᱞ ᱧᱟᱢᱮᱫ ᱯᱮ ᱱᱚᱝᱠᱟ ᱛᱮ ᱦᱚᱨ, ᱤᱧ ᱱᱤᱛᱚᱜ ᱚᱱᱟ ᱪᱮᱛᱟᱱ ᱨᱤᱧ ᱢᱮᱱᱟᱜᱼᱟ, ᱧᱮᱞ ᱧᱟᱢᱮᱫ ᱯᱮ᱾ ᱛᱚ ᱡᱟᱭᱜᱟ ᱠᱚᱦᱚᱸ ᱧᱮᱞ ᱴᱷᱤᱠᱟᱹᱭ ᱫᱟᱯᱮ᱾ ᱛᱚ ᱯᱷᱨᱮᱱᱰ, ᱧᱮᱞᱮᱫ ᱯᱮ ᱱᱚᱣᱟ ᱠᱷᱚᱱᱟᱜ ᱞᱟᱛᱟᱨ, ᱦᱟᱱᱟ ᱞᱟᱛᱟᱨ ᱞᱟᱛᱟᱨ ᱛᱮ ᱱᱚᱣᱟ ᱞᱟᱛᱟᱨ ᱧᱮᱞᱮᱫ ᱯᱮ, ᱦᱟᱱᱮ ᱦᱟᱱᱟ ᱫᱟᱜ ᱥᱮᱫ ᱠᱟᱛᱮ ᱯᱟᱨᱚᱢ ᱠᱟᱛᱮ ᱤᱧ ᱦᱮᱡ ᱟᱠᱟᱱᱟ᱾ ᱛᱚ ᱱᱚᱝᱠᱟ ᱛᱮ ᱪᱮᱛᱟᱱ ᱛᱤᱧ ᱨᱟᱠᱟᱵ ᱟᱠᱟᱱᱟ᱾ ᱛᱚ ᱛᱟᱨᱯᱚᱨᱮ ᱱᱚᱣᱟ ᱛᱤᱧ ᱦᱮᱡ ᱟᱠᱟᱱᱟ᱾ ᱛᱟᱨᱯᱚᱨᱮ ᱧᱮᱞ ᱢᱮ ᱯᱮ ᱦᱟᱱᱟ ᱠᱚᱨᱮ ᱦᱟᱱᱟ ᱦᱚᱲ ᱠᱚ ᱢᱮᱱᱟᱜ ᱠᱚᱣᱟ, ᱧᱮᱞ ᱢᱮ ᱯᱮ᱾ ᱛᱚ ᱱᱚᱣᱟ ᱠᱚᱨᱮ ᱦᱚᱸ ᱦᱚᱲ ᱠᱚ ᱛᱤᱸᱜᱩ ᱠᱟᱱ ᱜᱮᱭᱟ ᱠᱚ, ᱧᱮᱞ ᱢᱮ ᱯᱮ᱾ ᱛᱚ ᱡᱟᱥᱴ ᱤᱧ ᱡᱩᱢ ᱠᱟᱛᱮ ᱤᱧ ᱫᱮᱠᱷᱟᱣ ᱟᱯᱮ ᱠᱟᱱᱟ᱾ ᱡᱟᱥᱴ ᱦᱟᱸᱰᱮ ᱠᱷᱚᱱᱟᱜ ᱧᱮᱞ ᱢᱮ ᱯᱮ, ᱦᱟᱸᱰᱮ ᱠᱷᱚᱱᱟᱜ ᱦᱟᱱᱠᱟ ᱛᱮ ᱱᱚᱝᱠᱟ ᱛᱮ ᱦᱚᱲ ᱠᱚ ᱢᱮᱱᱟᱜ ᱠᱚᱣᱟ᱾ ᱛᱚ ᱦᱟᱱᱟ ᱪᱮᱫ ᱩᱥᱩᱞ ᱦᱚᱸ ᱧᱮᱞ ᱢᱮ ᱯᱮ, ᱤᱧ ᱩᱥᱩᱞ ᱤᱧ ᱫᱮᱠᱷᱟᱣ ᱟᱯᱮ ᱠᱟᱱᱟ, ᱧᱮᱞ ᱯᱮ᱾ ᱦᱟᱱᱟ ᱩᱥᱩᱞᱴᱟᱜ ᱤᱧ ᱡᱟᱥᱴ ᱤᱧᱟᱹᱜ ᱥᱩᱨ ᱨᱮ ᱧᱮᱞᱮᱫ ᱯᱮ ᱛᱤᱱᱟᱹᱜ ᱞᱟᱛᱟᱨ ᱜᱮᱭᱟ, ᱧᱮᱞ ᱢᱮ ᱯᱮ᱾ ᱚᱱᱟ ᱫᱟᱨᱮ ᱢᱮᱱᱟᱜᱼᱟ, ᱛᱚ ᱱᱚᱝᱠᱟ ᱛᱮ ᱮᱠᱵᱟᱨᱮ ᱩᱛᱩ ᱮᱠᱵᱟᱨᱮ ᱞᱟᱛᱟᱨ ᱮᱠᱵᱟᱨᱮ᱾ ᱛᱚ ᱯᱷᱨᱮᱱᱰ, ᱧᱮᱞ ᱢᱮ ᱯᱮ᱾ ᱭᱟ, ᱞᱟᱛᱟᱨ ᱨᱮ ᱱᱟᱢᱟᱱ ᱪᱤᱠᱟᱹᱛᱮ ᱧᱮᱞ ᱢᱮ ᱯᱮ, ᱟᱬᱜᱚ ᱜᱮ ᱵᱚᱛᱚᱨ ᱜᱮ ᱵᱩᱡᱷᱟᱹᱜ ᱠᱟᱱᱟ᱾ ᱛᱚ ᱯᱷᱨᱮᱱᱰ, ᱧᱮᱞ ᱢᱮ ᱯᱮ, ᱛᱚ ᱧᱮᱞ ᱢᱮ ᱯᱮ ᱪᱤᱠᱟᱹ ᱠᱟᱛᱮ ᱨᱟᱠᱟᱵᱚᱜ ᱠᱟᱱᱟ ᱠᱚ, ᱩᱱᱠᱩ ᱦᱚᱲ ᱠᱚ ᱨᱟᱠᱟᱵᱚᱜ ᱠᱟᱱᱟ ᱠᱚ᱾ ᱛᱚ ᱤᱧᱤᱧ ᱟᱬᱜᱚᱱᱟ ᱪᱤᱠᱟᱹᱛᱮᱭᱟ? ᱛᱚ ᱟᱬᱜᱚ ᱦᱩᱭᱩᱜᱼᱟ ᱪᱤᱠᱟᱹᱛᱮ? ᱦᱮᱸ᱾ ᱛᱚ ᱯᱷᱨᱮᱱᱰ, ᱱᱤᱛᱚᱜ ᱫᱚ ᱟᱫᱚ ᱵᱟᱝ ᱠᱮᱢᱮᱨᱟᱭᱟ, ᱱᱤᱛᱚᱜ ᱫᱚ ᱧᱮᱞ ᱢᱮ ᱯᱮ, ᱟᱬᱜᱚ ᱛᱮ ᱟᱹᱰᱤ ᱜᱟᱱ ᱜᱮ ᱠᱚᱥᱴᱚ ᱵᱩᱡᱷᱟᱹᱜ ᱠᱟᱱᱟ᱾ ᱱᱚᱝᱠᱟ ᱛᱮ ᱯᱩᱨᱟᱹ ᱟᱬᱜᱚ ᱦᱩᱭᱩᱜ ᱠᱟᱱᱟ, ᱱᱚᱝᱠᱟ ᱱᱚᱝᱠᱟ ᱛᱮ ᱯᱩᱨᱟᱹ ᱜᱚᱲᱟ ᱜᱚᱲᱟ ᱛᱮ ᱯᱩᱨᱟᱹ ᱫᱟᱜ ᱨᱮ ᱱᱩᱨ ᱩᱛᱟᱹᱨᱚᱜᱼᱟ, ᱵᱟᱝᱠᱷᱟᱱ ᱯᱩᱨᱟᱹ ᱞᱚᱦᱚᱫ ᱪᱟᱵᱟᱜ ᱛᱤᱧᱟᱹ ᱡᱷᱚᱛᱚ ᱡᱤᱱᱤᱥ᱾ ᱧᱮᱞ ᱢᱮ ᱯᱮ ᱛᱚ, ᱟᱫᱚ ᱤᱧ ᱡᱩᱫᱤ ᱱᱚᱝᱠᱟ ᱛᱮ ᱵᱟᱝ ᱟᱬᱜᱚᱱ, ᱧᱮᱞ ᱢᱮ ᱱᱩᱠᱩ ᱪᱤᱠᱟᱹ ᱠᱟᱛᱮ ᱨᱟᱠᱟᱵᱚᱜ ᱠᱟᱱᱟ ᱠᱚ, ᱱᱩᱠᱩ ᱧᱮᱞ ᱢᱮ ᱪᱤᱠᱟᱹ ᱠᱟᱛᱮ ᱥᱟᱵ ᱠᱟᱛᱮ ᱨᱟᱠᱟᱵᱚᱜ ᱠᱟᱱᱟ ᱠᱚ᱾ ᱦᱟᱱᱮ, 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 ᱠᱚ ᱪᱤᱠᱟᱹ ᱠᱟᱛᱮ ᱨᱟᱠᱟᱵᱚᱜ ᱠᱟᱱᱟ, ᱧᱮᱞ ᱧᱟᱢ ᱠᱟᱱᱟ ᱯᱮ᱾ ᱧᱮᱞ ᱢᱮ ᱯᱮ, ᱱᱚᱝᱠᱟ ᱠᱟᱛᱮ ᱨᱟᱠᱟᱵᱚᱜ ᱠᱟᱱᱟ᱾ ᱴᱨᱮᱱ ᱱᱤᱛᱚᱜ ᱫᱚ ᱱᱚᱰᱮ ᱠᱷᱚᱱᱟᱜ ᱩᱰᱩᱠ ᱦᱩᱭᱩᱜ ᱠᱟᱱᱟ᱾ ᱛᱚ ᱱᱚᱰᱮ ᱠᱷᱚᱱᱟᱜ ᱩᱰᱩᱠ ᱦᱩᱭ ᱠᱟᱱᱟ, ᱛᱚ ᱪᱟᱞᱟᱜ ᱦᱩᱭᱩᱜ ᱠᱟᱱᱟ ᱛᱟᱲᱟᱢ ᱛᱟᱲᱟᱢ ᱛᱮᱜᱮ, ᱧᱮᱞ ᱧᱟᱢ ᱠᱟᱱᱟ ᱯᱮ᱾ ᱛᱚ ᱩᱰᱩᱠ ᱠᱟᱛᱮ ᱪᱟᱞᱟᱜ ᱦᱩᱭᱩᱜ ᱠᱟᱱᱟ ᱛᱟᱲᱟᱢ ᱛᱟᱲᱟᱢ ᱛᱮᱜᱮ᱾ ᱛᱚ ᱭᱟ, ᱚᱠᱟ ᱯᱷᱚᱨᱮᱥᱴ ᱨᱮ ᱦᱮᱱᱟᱱᱟᱭᱟ ᱱᱤᱛᱚᱜ ᱭᱟ? ᱯᱷᱨᱮᱱᱰ, ᱛᱚ ᱱᱤᱛᱚᱜ ᱤᱧ ᱧᱮᱞ ᱧᱟᱢᱮᱫ ᱠᱟᱱᱟ ᱯᱮ, ᱱᱤᱛᱚᱜ ᱛᱚᱯᱚᱵᱚᱱᱟ ᱛᱟᱭᱚᱢ ᱥᱮᱫ ᱨᱤᱧ ᱦᱮᱡ ᱟᱠᱟᱱᱟ᱾ ᱛᱚ ᱛᱟᱭᱚᱢ ᱥᱮᱫ ᱨᱮᱱᱟᱜ ᱡᱟᱭᱜᱟ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱛᱚᱯᱚᱵᱚᱱᱟ, ᱢᱟᱱᱮ ᱯᱩᱠᱷᱨᱤ ᱞᱮᱠᱟ ᱢᱮᱱᱟᱜᱼᱟ᱾ ᱧᱮᱞ ᱧᱟᱢᱮᱫ ᱯᱮ, ᱚᱱᱟ ᱴᱚᱵᱟ ᱞᱮᱠᱟ ᱠᱚᱨᱟᱣ ᱠᱟᱫᱟ ᱠᱚ, ᱱᱚᱝᱠᱟ ᱛᱮ ᱱᱟᱞᱟ ᱱᱟᱞᱟ ᱜᱮ ᱦᱮᱱᱟᱜᱼᱟ, ᱚᱱᱠᱟᱛᱮ ᱱᱚᱝᱠᱟ ᱠᱟᱛᱮ ᱦᱟᱱᱠᱟᱛᱮ ᱪᱟᱞᱟᱜ ᱠᱟᱱᱟ, ᱠᱤᱱᱛᱩ ᱱᱟᱹᱭ ᱜᱮ ᱠᱟᱱᱟ ᱱᱚᱣᱟ ᱦᱚᱸ᱾ ᱛᱚ ᱱᱚᱣᱟ ᱫᱚ ᱦᱩᱭᱩᱜ ᱠᱟᱱᱟ, ᱧᱮᱞᱮᱫ ᱯᱮ ᱛᱚ, ᱱᱟᱣᱟ ᱜᱮ ᱵᱨᱤᱡᱽ ᱠᱚ ᱦᱟᱸᱰᱮ ᱛᱮᱭᱟᱨ ᱠᱟᱫᱟ ᱠᱚ᱾ ᱛᱚ ᱯᱷᱨᱮᱱᱰ, ᱧᱮᱞ ᱢᱮ ᱯᱮ ᱛᱟᱭᱚᱢ ᱥᱮᱫ ᱨᱮ ᱱᱟᱣᱟ ᱜᱮ ᱦᱮᱱᱟᱜ ᱵᱨᱤᱡᱽ, ᱟᱨ ᱱᱚᱣᱟ ᱫᱚ ᱜᱷᱟᱴ ᱥᱩᱨ ᱨᱮ᱾ ᱛᱚ ᱯᱷᱨᱮᱱᱰ, ᱧᱮᱞ ᱢᱮ ᱯᱮ, ᱱᱟᱹᱭᱴᱟᱜ ᱤᱧ ᱫᱮᱠᱷᱟᱣ ᱟᱯᱮ ᱠᱟᱱᱟ᱾ ᱡᱟᱥᱴ ᱧᱮᱞ ᱢᱮ ᱯᱮ ᱱᱟᱹᱭᱴᱟᱜ, ᱱᱟᱹᱭᱴᱟᱜ ᱧᱮᱞ ᱯᱮ᱾ ᱯᱩᱨᱟᱹ ᱱᱚᱝᱠᱟ ᱛᱮ ᱯᱟᱲ ᱥᱟᱵ ᱠᱟᱫᱟ ᱠᱚ ᱱᱚᱣᱟ ᱫᱷᱟᱨᱮ ᱠᱷᱚᱱᱟᱜ, ᱦᱟᱸᱰᱮ ᱫᱷᱟᱨᱮ ᱯᱩᱨᱟᱹᱴᱟ ᱯᱟᱲ ᱵᱟᱝ ᱥᱟᱵ ᱠᱟᱫᱟ ᱠᱚ, ᱱᱚᱝᱠᱟ ᱛᱮ ᱱᱚᱝᱠᱟ ᱵᱟᱨ ᱥᱟᱭᱤᱰ ᱨᱮ ᱥᱟᱵ ᱠᱟᱫᱟ ᱠᱚ, ᱟᱨ ᱦᱟᱱᱛᱮ ᱫᱚ ᱵᱟᱹᱠᱤ ᱢᱮᱱᱟᱜ ᱜᱮᱭᱟ᱾ ᱧᱮᱞ ᱢᱮ᱾ ᱛᱚ ᱯᱷᱨᱮᱱᱰ, ᱧᱮᱞ ᱯᱮ, ᱯᱩᱨᱟᱹ ᱦᱟᱱᱟ ᱫᱚ ᱞᱟᱴᱟ ᱟᱨ ᱞᱟᱴᱟ ᱟᱨ ᱞᱟᱴᱟ, ᱟᱨ ᱱᱚᱛᱮ ᱦᱚᱸ ᱞᱟᱴᱟ ᱜᱮᱭᱟ᱾ ᱛᱚ ᱯᱷᱨᱮᱱᱰ, ᱧᱮᱞ ᱢᱮ, ᱱᱚᱛᱮ ᱦᱚᱸ ᱞᱟᱴᱟ ᱜᱮᱭᱟ, ᱦᱟᱱᱛᱮ ᱦᱚᱸ, ᱦᱟᱱᱛᱮ ᱦᱚᱸ, ᱚᱱᱠᱟ ᱛᱮᱦᱚᱸ ᱦᱚᱲ ᱠᱚ ᱦᱤᱡᱩᱜ ᱠᱟᱱᱟ ᱠᱚ, ᱪᱟᱞᱟᱜ ᱠᱟᱱᱟ ᱠᱚ᱾ ᱧᱮᱞ ᱢᱮ, ᱱᱚᱝᱠᱟ ᱛᱮᱦᱚᱸ, ᱧᱮᱞ ᱢᱮ ᱱᱚᱝᱠᱟ ᱛᱮᱦᱚᱸ᱾ ᱛᱚ ᱯᱷᱨᱮᱱᱰ, ᱛᱚ ᱯᱷᱨᱮᱱᱰ, ᱱᱤᱛᱚᱜ ᱨᱟᱢᱮᱥᱣᱚᱨ ᱢᱚᱱᱫᱤᱨ ᱦᱮᱡ ᱥᱮᱴᱮᱨ ᱦᱩᱭ ᱠᱟᱱᱟ᱾ ᱛᱚ ᱱᱤᱛᱚᱜ ᱧᱮᱞ ᱧᱟᱢᱮᱫ ᱜᱮᱭᱟ ᱯᱮ, ᱛᱚ ᱱᱤᱛᱚᱜ ᱛᱚᱯᱚᱵᱚᱱ ᱠᱷᱚᱱᱟᱜ ᱯᱩᱨᱟᱹ ᱨᱟᱢᱮᱥᱣᱚᱨ ᱢᱚᱱᱫᱤᱨ ᱦᱮᱡ ᱦᱩᱭ ᱠᱟᱱᱟ᱾ ᱛᱚ ᱨᱟᱢᱮᱥᱣᱚᱨ ᱢᱚᱱᱫᱤᱨ ᱨᱮᱱᱟᱜ ᱫᱚ ᱯᱷᱟᱥᱴ ᱜᱮᱴ ᱨᱮ ᱵᱚᱞᱚ ᱠᱟᱛᱮᱫ ᱚᱱᱮ ᱚᱱᱠᱟ ᱢᱟᱱᱮ ᱧᱮᱞ ᱧᱟᱢᱟ ᱯᱮ ᱚᱱᱮ ᱚᱱᱠᱟ ᱯᱮᱭᱟ, ᱚᱱᱮ ᱚᱱᱠᱟ, ᱛᱟᱨᱯᱚᱨᱮ ᱚᱱᱠᱟ ᱚᱱᱟ ᱞᱟᱛᱟᱨ ᱛᱮᱦᱚᱸ ᱟᱬᱜᱚ ᱫᱟᱲᱮᱭᱟᱜᱼᱟ ᱯᱮ, ᱵᱟᱝᱠᱷᱟᱱ ᱫᱚ ᱤᱧ ᱚᱠᱟ ᱥᱮᱫ ᱠᱟᱛᱮᱧ ᱪᱟᱞᱟᱜ ᱠᱟᱱᱟ, ᱟᱯᱮ ᱱᱚᱝᱠᱟ ᱛᱮᱦᱚᱸ ᱟᱬᱜᱚ ᱫᱟᱲᱮᱭᱟᱜᱼᱟ ᱯᱮ᱾ ᱛᱚᱵᱮ ᱱᱚᱰᱮ ᱫᱚ ᱯᱩᱨᱟᱹ ᱫᱷᱤᱨᱤ ᱟᱨ ᱫᱷᱤᱨᱤ ᱜᱮ ᱢᱮᱱᱟᱜᱼᱟ᱾ ᱟᱯᱮ ᱧᱮᱞᱟᱯᱮ ᱚᱱᱟ ᱫᱷᱤᱨᱤ ᱠᱚ ᱯᱩᱨᱟᱹ ᱜᱟᱹᱛᱷᱱᱤ ᱠᱟᱫᱟ ᱠᱚ, ᱜᱟᱹᱛᱷᱱᱤ ᱠᱟᱛᱮ ᱱᱚᱝᱠᱟ ᱜᱮ᱾ ᱟᱨ ᱱᱚᱣᱟ ᱦᱩᱭᱩᱜ ᱠᱟᱱᱟ ᱵᱤᱥᱨᱟᱢᱟᱜᱟᱨ ᱦᱚᱸ ᱞᱟᱹᱭ ᱫᱟᱲᱮᱭᱟᱜᱼᱟ ᱯᱮ᱾ ᱱᱚᱰᱮ ᱫᱚ ᱛᱟᱦᱮᱱᱟᱠᱚ ᱦᱚᱲ ᱠᱚ, ᱟᱨ ᱱᱚᱣᱟ ᱠᱚᱨᱮ ᱫᱚ ᱤᱥᱤᱱᱮᱫᱼᱟ ᱠᱚ᱾ ᱟᱨ ᱚᱱᱮ ᱚᱱᱠᱟ ᱞᱟᱛᱟᱨ ᱛᱮ ᱟᱬᱜᱚ ᱦᱩᱭᱩᱜᱼᱟ, ᱴᱷᱤᱠ ᱟᱪᱷᱮ᱾ ᱤᱧ ᱱᱚᱝᱠᱟ ᱞᱟᱛᱟᱨ ᱛᱤᱧ ᱟᱬᱜᱚᱱ ᱠᱟᱱᱟ, ᱛᱚ ᱟᱯᱮ ᱱᱚᱝᱠᱟ ᱞᱟᱛᱟᱨ ᱛᱮ ᱟᱬᱜᱚ ᱫᱟᱲᱮᱭᱟᱜᱼᱟ ᱯᱮ᱾ ᱱᱚᱝᱠᱟ ᱠᱟᱛᱮ ᱟᱬᱜᱚ ᱠᱟᱛᱮ ᱟᱵᱟᱨ ᱦᱟᱸᱰᱮ ᱢᱤᱫᱴᱷᱮᱱ ᱦᱮᱱᱟᱜᱼᱟ, ᱱᱚᱰᱮ ᱢᱤᱫᱴᱷᱮᱱ ᱢᱮᱱᱟᱜᱼᱟ ᱡᱮ ᱱᱚᱣᱟ ᱫᱚ ᱮᱠᱵᱟᱨᱮ ᱰᱟᱭᱨᱮᱠᱴ ᱢᱚᱱᱫᱤᱨ ᱦᱚᱸᱢ ᱵᱚᱞᱚ ᱫᱟᱲᱮᱭᱟᱜᱼᱟ᱾ ᱢᱚᱱᱫᱤᱨ ᱵᱟᱝ ᱵᱚᱞᱚ ᱠᱟᱛᱮ ᱤᱧ ᱫᱚ ᱛᱟᱭᱚᱢ ᱥᱮᱫ ᱤᱧ ᱪᱟᱞᱟᱜ ᱠᱟᱱᱟ᱾ ᱛᱚ ᱛᱟᱭᱚᱢ ᱥᱮᱫ ᱪᱟᱞᱟᱣ ᱠᱟᱛᱮ ᱤᱧ ᱪᱤᱠᱟᱹᱭᱟ ᱡᱮ ᱱᱚᱝᱠᱟᱛᱮ ᱯᱨᱚᱛᱷᱚᱢᱮ ᱤᱧ ᱛᱤᱱ ᱥᱟᱺᱜᱤᱧ ᱠᱷᱚᱱᱟᱜ ᱡᱟᱦᱟᱸᱭ ᱜᱮ ᱡᱩᱫᱤ ᱦᱤᱡᱩᱜ ᱟᱠᱚ ᱱᱚᱰᱮ, ᱯᱨᱚᱛᱷᱚᱢᱚᱛᱚ ᱠᱟᱴᱟ ᱛᱤ ᱟᱹᱵᱩᱜ ᱦᱩᱭᱩᱜᱼᱟ᱾ ᱛᱚ ᱜᱚᱝᱜᱟ ᱫᱟᱜ ᱨᱮ ᱛᱩᱯᱩ ᱦᱩᱭᱩᱜᱼᱟ ᱥᱮ ᱟᱹᱵᱩᱜ ᱦᱩᱭᱩᱜᱼᱟ, ᱚᱱᱠᱟᱛᱮ ᱯᱩᱨᱟᱹ ᱧᱮᱞ ᱢᱮ ᱟᱯᱮ᱾ ᱛᱚ ᱚᱱᱮ ᱚᱱᱟ ᱤᱭᱟᱹ ᱥᱤᱲᱤ ᱠᱚ ᱧᱮᱞ ᱢᱮ, ᱛᱚᱵᱮ ᱱᱚᱝᱠᱟ ᱥᱤᱲᱤ ᱛᱮ ᱯᱩᱨᱟᱹ ᱦᱟᱱᱟ ᱫᱟᱜ ᱨᱮ ᱟᱹᱵᱩᱜ ᱦᱩᱭᱩᱜᱼᱟ, ᱵᱟᱠᱷᱟᱱ ᱱᱚᱰᱮ ᱵᱟᱝ ᱵᱚᱞᱚ ᱫᱟᱲᱮᱭᱟᱜᱼᱟᱢ᱾ ᱚᱱᱮ ᱚᱱᱠᱟᱱ ᱥᱤᱥᱴᱮᱢ ᱦᱮᱱᱟᱜᱼᱟ ᱱᱚᱰᱮ᱾ ᱛᱚ ᱵᱩᱡᱽ ᱫᱟᱲᱮᱭᱟᱜ ᱠᱟᱱᱟ ᱯᱮ, ᱤᱧ ᱱᱤᱛᱚᱜ ᱞᱟᱛᱟᱨ ᱨᱤᱧ ᱟᱬᱜᱚᱱ ᱠᱟᱱᱟ᱾ ᱛᱚ ᱞᱟᱛᱟᱨ ᱨᱤᱧ ᱟᱬᱜᱚ ᱠᱟᱛᱮᱫ ᱟᱨᱦᱚᱸᱧ ᱨᱟᱠᱟᱵᱟ ᱪᱮᱛᱟᱱ ᱥᱮᱫ᱾ ᱛᱚ ᱱᱚᱰᱮᱱᱟᱜ ᱱᱟᱡᱟᱨᱟ ᱠᱚ ᱧᱮᱞ ᱢᱮ ᱟᱯᱮ, ᱪᱮᱫ ᱠᱟᱱᱟ ᱚᱵᱚᱥᱛᱷᱟ ᱱᱚᱰᱮᱱᱟᱜ᱾ ᱱᱤᱛᱚᱜ ᱫᱚ ᱨᱟᱢᱮᱥᱣᱚᱨ ᱢᱚᱱᱫᱤᱨ ᱨᱮ ᱵᱷᱤᱛᱨᱤ ᱵᱚᱞᱚ ᱦᱩᱭ ᱠᱟᱱᱟ᱾ ᱛᱚ ᱱᱚᱰᱮ ᱧᱮᱞ ᱧᱟᱢᱮ ᱠᱟᱱᱟ ᱯᱮ ᱢᱤᱫᱴᱤᱱ ᱥᱟᱬ ᱢᱮᱱᱟᱭᱟ, ᱩᱱᱤ ᱥᱟᱬ ᱡᱩᱫᱤ ᱟᱢ ᱛᱩᱯᱩ ᱦᱮᱡ ᱠᱟᱛᱮ ᱥᱮ ᱟᱢ ᱢᱟᱱᱮ ᱡᱳᱨ ᱢᱚᱱᱮᱛᱮᱢ ᱡᱩᱫᱤ ᱞᱟᱹᱭᱟᱹᱧ ᱛᱩᱞ ᱫᱟᱲᱮᱭᱟᱹᱧ, ᱛᱟᱦᱚᱞᱮ ᱵᱟᱢ ᱛᱩᱞ ᱫᱟᱲᱮᱭᱟᱢ᱾ ᱟᱢ ᱡᱩᱫᱤ ᱠᱟᱴᱟ ᱛᱤ ᱟᱹᱵᱩᱜ ᱦᱮᱡ ᱠᱟᱛᱮ ᱥᱚᱨᱚᱞ ᱢᱚᱱᱮᱛᱮᱢ ᱞᱟᱹᱭᱟ ᱥᱮ ᱛᱩᱞ ᱫᱟᱲᱮᱭᱟᱢ, ᱛᱟᱦᱚᱞᱮ ᱛᱩᱞ ᱫᱟᱲᱮᱭᱟᱢ᱾ ᱛᱚ ᱯᱷᱨᱮᱱᱰ, ᱧᱮᱞ ᱧᱟᱢᱮ ᱯᱮ ᱱᱤᱛᱚᱜ ᱫᱚ ᱨᱟᱢᱮᱥᱣᱚᱨ ᱢᱚᱱᱫᱤᱨ ᱠᱷᱚᱱᱟᱜ ᱩᱰᱩᱠ ᱠᱟᱛᱮ ᱚᱲᱟᱜ ᱤᱧ ᱪᱟᱞᱟᱜ ᱠᱟᱱᱟ᱾ ᱛᱚ ᱨᱟᱢᱮᱥᱣᱚᱨ ᱢᱚᱱᱫᱤᱨ ᱨᱮᱱᱟᱜ ᱵᱷᱤᱛᱨᱤ ᱨᱮᱫᱚ ᱵᱟᱠᱚ ᱠᱮᱢᱮᱨᱟ ᱦᱚᱪᱚᱣᱟᱜ ᱞᱮᱭᱟ ᱠᱚ᱾ ᱛᱚ ᱱᱚᱰᱮ ᱠᱷᱚᱱᱟᱜ ᱜᱮ ᱨᱟᱠᱟᱵ ᱠᱟᱛᱮ ᱚᱲᱟᱜ ᱜᱤᱧ ᱰᱟᱭᱨᱮᱠᱴ ᱪᱟᱞᱟᱜ ᱠᱟᱱᱟ, ᱱᱚᱰᱮ ᱜᱮ ᱤᱧ